Hey guys, welcome back to our channel. ᱟᱨ ᱡᱚᱛᱚ ᱠᱚᱜᱮ ᱡᱚᱦᱟᱨ᱾ ᱟᱨ ᱛᱤᱦᱤᱧᱟᱜ ᱵᱷᱤᱰᱤᱭᱳ ᱨᱮᱫᱚᱧ ᱞᱟᱹᱭ ᱟᱵᱚᱱᱟ ᱠᱤ ᱥᱟᱱᱛᱷᱟᱞᱤ ᱯᱷᱤᱞᱢ ᱡᱟᱦᱟᱸ ᱫᱚ ᱥᱟᱠᱟᱢ ᱚᱲᱮᱡ ᱢᱤᱱᱤ ᱟᱢᱟᱨ ᱥᱤᱱᱮᱢᱟ ᱦᱚᱞ ᱫᱩᱢᱠᱟ ᱨᱮ ᱡᱟᱦᱟᱸᱴᱟᱜ ᱯᱷᱤᱞᱢ ᱪᱟᱞᱟᱜ ᱠᱟᱱᱟ, ᱚᱱᱟ ᱢᱳᱵᱟᱭᱤᱞ ᱨᱮ ᱚᱠᱟ ᱞᱮᱠᱟ ᱛᱮᱵᱚᱱ ᱧᱮᱞ ᱫᱟᱲᱮᱭᱟᱜᱼᱟ, ᱚᱱᱟ ᱦᱚᱸ ᱯᱷᱩᱞ ᱢᱩᱵᱷᱤ᱾ ᱛᱚ ᱫᱮᱞᱟ ᱵᱚᱱ ᱵᱟᱲᱟᱭᱟ ᱱᱚᱣᱟ ᱵᱷᱤᱰᱤᱭᱳ ᱨᱮᱜᱮ, ᱟᱨ ᱥᱴᱟᱨᱴᱤᱝ ᱠᱷᱚᱱ ᱮᱱᱰ ᱦᱟᱹᱵᱤᱡ ᱱᱚᱣᱟ ᱵᱷᱤᱰᱤᱭᱳ ᱨᱮᱯᱮ ᱛᱟᱦᱮᱱᱟ, ᱛᱟᱵ ᱜᱮ ᱥᱟᱱᱟᱢ ᱡᱟᱱᱠᱟᱨᱤ ᱯᱮ ᱵᱟᱲᱟᱭ ᱫᱟᱲᱮᱭᱟᱜᱼᱟ᱾ ᱥᱟᱱᱟᱢ ᱠᱷᱚᱱ ᱞᱟᱦᱟ ᱨᱤᱧ ᱞᱟᱹᱭ ᱟᱵᱚᱱᱟ ᱠᱤ ᱤᱥᱟᱨᱟᱡᱽ ᱢᱩᱨᱢᱩ ᱠᱟᱱᱟᱭ ᱱᱚᱣᱟ ᱥᱟᱱᱛᱷᱟᱞᱤ ᱯᱷᱤᱞᱢ ᱨᱮᱱ ᱦᱤᱨᱳ ᱫᱚ᱾ ᱟᱨ ᱱᱚᱣᱟ ᱠᱷᱚᱱ ᱞᱟᱦᱟᱨᱮ ᱟᱭᱢᱟ ᱜᱟᱱ ᱭᱩᱴᱩᱵᱟᱨ ᱦᱚᱸ ᱯᱟᱵᱽᱞᱤᱠ ᱚᱯᱤᱱᱤᱭᱚᱱ ᱱᱚᱣᱟ ᱯᱷᱤᱞᱢ ᱠᱮ ᱵᱟᱨᱮ ᱛᱮᱠᱚ ᱮᱢ ᱪᱩᱠᱟᱹᱣ ᱠᱟᱜᱼᱟ᱾ ᱥᱟᱛ ᱨᱮ ᱥᱟᱱᱛᱷᱟᱞᱤ ᱮᱠᱴᱟᱨ ᱮᱠᱴᱨᱮᱥ ᱡᱟᱦᱟᱸ ᱛᱤᱱᱟᱹᱜ ᱠᱚ ᱛᱟᱦᱮᱸ ᱠᱟᱱᱟ, ᱩᱱᱠᱩ ᱦᱚᱸ ᱢᱩᱵᱷᱤ ᱠᱚ ᱧᱮᱞ ᱪᱩᱠᱟᱹᱣ ᱠᱟᱜᱼᱟ ᱟᱨ ᱟᱠᱚᱣᱟᱜ ᱚᱯᱤᱱᱤᱭᱚᱱ ᱠᱚ ᱮᱢ ᱪᱩᱠᱟᱹᱣ ᱠᱟᱜᱼᱟ᱾ ᱛᱚ ᱟᱭᱢᱟ ᱦᱚᱲ ᱱᱚᱣᱟ ᱧᱮᱞ ᱠᱟᱛᱮ ᱵᱚᱦᱩᱛ ᱦᱤ ᱮᱠᱥᱟᱭᱴᱮᱰ ᱢᱮᱱᱟᱜ ᱠᱚᱣᱟ ᱠᱤ ᱱᱚᱣᱟ ᱯᱷᱤᱞᱢ ᱟᱵᱚ ᱛᱤᱥ ᱵᱚᱱ ᱧᱮᱞᱟ ᱟᱨ ᱟᱯᱱᱟᱨᱟᱜ ᱢᱳᱵᱟᱭᱤᱞ ᱨᱮ ᱛᱤᱥ ᱵᱚᱱ ᱧᱮᱞ ᱧᱟᱢ ᱫᱟᱲᱮᱭᱟᱜᱼᱟ᱾ ᱟᱨ ᱟᱯᱱᱟᱨᱟᱜ ᱢᱳᱵᱟᱭᱤᱞ ᱨᱮ ᱛᱟᱵ ᱜᱮᱵᱚᱱ ᱧᱮᱞ ᱧᱟᱢ ᱫᱟᱲᱮᱭᱟᱜᱼᱟ ᱡᱟᱵ ᱱᱚᱣᱟ ᱯᱷᱤᱞᱢ ᱭᱩᱴᱤᱭᱩᱵ ᱨᱮᱠᱚ ᱟᱲᱟᱜᱟ᱾ ᱛᱚ ᱭᱩᱴᱤᱭᱩᱵ ᱨᱮ ᱛᱤᱥ ᱠᱚ ᱟᱲᱟᱜᱟ ᱭᱟ ᱚᱠᱟᱴᱟᱜ ᱮᱯ ᱠᱮ ᱢᱟᱫᱷᱭᱚᱢ ᱛᱮ ᱭᱟ ᱯᱮᱰ ᱠᱟᱛᱮ ᱵᱚᱱ ᱧᱮᱞ ᱫᱟᱲᱮᱭᱟᱜᱼᱟ ᱥᱮ ᱚᱠᱟ ᱞᱮᱠᱟ ᱵᱚᱱ ᱧᱮᱞᱟ, ᱛᱚ ᱥᱟᱱᱟᱢ ᱡᱟᱱᱠᱟᱨᱤ ᱱᱚᱣᱟ ᱵᱷᱤᱰᱤᱭᱳ ᱨᱮᱜᱮ ᱵᱚᱱ ᱵᱟᱲᱟᱭᱟ᱾ ᱥᱟᱱᱟᱢ ᱠᱷᱚᱱ ᱞᱟᱦᱟ ᱨᱤᱧ ᱞᱟᱹᱭ ᱟᱵᱚᱱᱟ, ᱱᱚᱣᱟ ᱫᱚ ᱢᱤᱫᱴᱮᱱ ᱥᱟᱱᱛᱷᱟᱞᱤ ᱨᱮᱱᱟᱜ ᱟᱹᱰᱤ ᱜᱮ ᱵᱮᱥᱴ ᱵᱟᱡᱮᱴ ᱨᱮᱱᱟᱜ ᱯᱷᱤᱞᱢ ᱠᱟᱱᱟ, ᱡᱟᱦᱟᱸᱴᱟᱜ ᱢᱤᱫᱴᱮᱱ ᱥᱳᱥᱟᱞ ᱢᱤᱰᱤᱭᱟ ᱭᱟ ᱛᱚ ᱱᱤᱭᱩᱡᱽ ᱠᱮ ᱢᱟᱫᱷᱭᱚᱢ ᱛᱮ ᱯᱟᱛᱟ ᱪᱟᱞᱟᱣ ᱠᱟᱱᱟ ᱠᱤ ᱱᱚᱣᱟ ᱥᱟᱱᱛᱷᱟᱞᱤ ᱯᱷᱤᱞᱢ ᱨᱮ ᱠᱟᱨᱤᱵ ᱠᱟᱨᱤᱵ 30 ᱞᱟᱠᱷ ᱠᱷᱚᱱ 32 ᱞᱟᱠᱷ ᱦᱟᱹᱵᱤᱡ ᱯᱚᱭᱥᱟ ᱠᱚ ᱠᱷᱚᱨᱪᱟᱣ ᱠᱟᱜᱼᱟ᱾ ᱛᱚ ᱵᱚᱦᱩᱛ ᱦᱤ ᱵᱮᱥᱴ ᱵᱟᱡᱮᱴ ᱨᱮᱱᱟᱜ ᱯᱷᱤᱞᱢ ᱠᱟᱱᱟ, ᱚᱱᱟᱛᱮ ᱩᱱᱟᱹᱜ ᱡᱚᱞᱫᱤ ᱫᱚ ᱟᱵᱚ ᱭᱩᱴᱤᱭᱩᱵ ᱨᱮ ᱵᱟᱵᱚᱱ ᱧᱟᱢ ᱫᱟᱲᱮᱭᱟᱜᱼᱟ᱾ ᱟᱜᱟᱨ ᱢᱤᱫᱴᱮᱡ ᱯᱨᱤᱢᱤᱭᱟᱢ ᱯᱷᱤᱞᱢ ᱠᱟᱱ ᱛᱟᱵᱚᱱ ᱠᱷᱟᱡ ᱫᱚ ᱵᱚᱦᱩᱛ ᱦᱤ ᱚᱱᱟᱨᱮ ᱠᱚᱥᱴ ᱯᱮ ᱦᱩᱭ ᱫᱟᱲᱮ ᱛᱟᱵᱚᱱᱟ, ᱭᱟ ᱛᱚ ᱢᱤᱫᱴᱮᱡ ᱚᱱᱠᱟᱱᱟᱜ ᱮᱯ ᱠᱮ ᱢᱟᱫᱷᱭᱚᱢ ᱛᱮ ᱟᱵᱚ ᱧᱮᱞ ᱧᱟᱢ ᱫᱟᱲᱮᱭᱟᱜᱼᱟ ᱤᱱ ᱯᱷᱤᱭᱩᱪᱟᱨ ᱨᱮ, ᱭᱟ ᱛᱚ ᱦᱩᱭ ᱫᱟᱲᱮᱭᱟᱜᱼᱟ ᱠᱤ ᱵᱚᱦᱩᱛ ᱥᱚᱢᱚᱭ ᱵᱟᱫ ᱜᱮ ᱟᱵᱚ ᱫᱚ ᱭᱩᱴᱤᱭᱩᱵ ᱨᱮᱵᱚᱱ ᱧᱮᱞ ᱧᱟᱢ ᱫᱟᱲᱮᱭᱟᱜᱼᱟ᱾ ᱯᱷᱤᱞᱦᱟᱞ ᱫᱚ ᱟᱵᱚ ᱱᱤᱛᱚᱜ ᱫᱚ ᱥᱤᱱᱮᱢᱟ ᱦᱚᱞ ᱭᱟ ᱛᱚ ᱟᱥᱯᱟᱥ ᱨᱮ ᱡᱟᱦᱟᱸ ᱯᱚᱨᱫᱟ ᱥᱳᱨ ᱜᱮᱵᱚᱱ ᱧᱮᱞ ᱧᱟᱢ ᱫᱟᱲᱮᱭᱟᱜᱼᱟ ᱱᱚᱣᱟ ᱯᱷᱤᱞᱢ ᱫᱚ᱾ ᱵᱟᱹᱠᱤ ᱭᱩᱴᱤᱭᱩᱵ ᱨᱮᱫᱚ ᱦᱤᱡᱩᱜ ᱜᱮ ᱦᱟᱸᱜ, ᱯᱟᱨ ᱚᱱᱟ ᱞᱟᱹᱜᱤᱫ ᱫᱚ ᱠᱩᱪ ᱴᱟᱭᱤᱢ ᱞᱟᱜᱟᱜᱼᱟ᱾ ᱛᱚ ᱜᱟᱭᱤᱡ, ᱟᱯᱮ ᱱᱤᱛ ᱦᱟᱹᱵᱤᱡ ᱛᱮ ᱟᱜᱟᱨ ᱵᱟᱯᱮ ᱧᱮᱞ ᱠᱟᱜᱼᱟ ᱱᱚᱣᱟ ᱯᱷᱤᱞᱢ, ᱛᱚ ᱢᱤᱱᱤ ᱟᱢᱟᱨ ᱥᱤᱱᱮᱢᱟ ᱦᱚᱞ ᱫᱩᱢᱠᱟ ᱨᱮ ᱪᱟᱞᱟᱣ ᱠᱟᱛᱮ ᱯᱮ ᱧᱮᱞ ᱫᱟᱲᱮᱭᱟᱜᱼᱟ᱾ ᱟᱜᱟᱨ ᱫᱩᱢᱠᱟ ᱡᱤᱞᱟ ᱠᱷᱚᱱ ᱢᱮᱱᱟᱜ ᱯᱮᱭᱟ ᱭᱟ ᱚᱱᱟ ᱟᱥᱯᱟᱥ ᱱᱤᱭᱟᱨᱮᱥᱴ ᱯᱞᱮᱥ ᱨᱮ ᱢᱮᱱᱟᱜ ᱯᱮᱭᱟ ᱢᱮᱱᱠᱷᱟᱱ, ᱵᱟᱹᱠᱤ ᱟᱜᱟᱨ ᱟᱫᱟᱨ ᱥᱴᱮᱴ ᱠᱷᱚᱱ ᱢᱮᱱᱟᱜ ᱯᱮᱭᱟ ᱢᱮᱱᱠᱷᱟᱱ ᱟᱯᱮ ᱞᱟᱹᱜᱤᱫ ᱦᱚᱸ ᱩᱯᱟᱹᱭ ᱦᱩᱭᱩᱜ ᱠᱟᱱᱟ ᱠᱤ ᱚᱠᱟ ᱞᱮᱠᱟᱛᱮ ᱥᱟᱠᱟᱢ ᱚᱲᱮᱡ ᱥᱟᱱᱛᱷᱟᱞᱤ ᱯᱷᱤᱞᱢ ᱟᱯᱮ ᱯᱮ ᱧᱮᱞ ᱧᱟᱢ ᱫᱟᱲᱮᱭᱟ ᱛᱟᱵᱚᱱᱟ, ᱚᱱᱟ ᱦᱚᱸ ᱯᱚᱨᱫᱟ ᱨᱮ᱾ ᱢᱟ ᱮᱱᱠᱷᱟᱱ ᱟᱹᱰᱤ ᱟᱹᱰᱤ ᱥᱟᱨᱦᱟᱣ ᱛᱮᱦᱮᱧᱟᱜ ᱱᱚᱣᱟ ᱵᱷᱤᱰᱤᱭᱳ ᱧᱮᱞ ᱞᱟᱹᱜᱤᱫ ᱛᱮ, ᱟᱨ ᱚᱠᱟ ᱞᱮᱠᱟ ᱯᱮ ᱵᱩᱡᱷᱟᱹᱣ ᱠᱮᱫᱟ ᱱᱚᱣᱟ ᱵᱷᱤᱰᱤᱭᱳ, ᱠᱚᱢᱮᱱᱴ ᱥᱮᱠᱥᱚᱱ ᱨᱮ ᱟᱯᱮᱱᱟᱜ ᱚᱯᱤᱱᱤᱭᱚᱱ ᱡᱟᱹᱨᱩᱲ ᱯᱮ ᱮᱢ ᱛᱟᱵᱚᱱᱟ᱾ ᱢᱟ ᱮᱱᱠᱷᱟᱱ ᱟᱹᱰᱤ ᱟᱹᱰᱤ ᱥᱟᱨᱦᱟᱣ᱾